ᱟᱨ ᱟᱵᱚ ᱰᱟᱺᱜᱩᱣᱟᱹ ᱠᱚᱲᱟ ᱠᱚ ᱵᱟᱹᱦᱩ ᱠᱚ ᱵᱟᱵᱚ ᱟᱹᱜᱩ ᱫᱟᱲᱮᱭᱟᱠᱚ ᱠᱟᱱᱟ, ᱥᱮ ᱵᱷᱳᱴ ᱵᱚ ᱮᱢ ᱞᱮ ᱩᱛᱟᱹᱨ ᱵᱟᱹᱦᱩ ᱵᱚ ᱟᱹᱜᱩ ᱠᱚᱣᱟ, ᱵᱩᱡᱷᱟᱹᱣ? ᱚᱱᱟ ᱠᱷᱟᱹᱛᱤᱨ ᱵᱷᱳᱴ ᱫᱚ ᱮᱢ ᱱᱤᱦᱟᱹᱛᱤ ᱫᱚᱨᱠᱟᱨ, ᱵᱟᱠᱷᱟᱱ ᱵᱷᱟᱨᱚᱛ ᱥᱚᱨᱠᱟᱨ ᱞᱮᱠᱷᱟ ᱨᱮ ᱟᱫ ᱵᱚᱱᱟ, ᱟᱹᱰᱤ ᱵᱚ ᱢᱩᱥᱠᱤᱞᱚᱜᱼᱟ, ᱪᱮ ᱵᱟᱝ? ᱤᱧ ᱵᱟᱵᱟ ᱫᱚ ᱯᱩᱨᱟᱹ ᱜᱤᱛᱤᱡ ᱩᱛᱟᱹᱨ ᱟᱠᱟᱱᱟ, ᱛᱮᱦᱮᱧᱟᱜ ᱠᱟᱹᱢᱤ ᱞᱟᱸᱜᱟ ᱛᱮ ᱯᱟᱞᱮᱫ, ᱵᱟ ᱪᱮ ᱵᱟᱝ? ᱦᱳᱭ, ᱠᱟᱹᱢᱤ ᱞᱟᱸᱜᱟ ᱛᱮ ᱟᱨ ᱱᱤᱛᱚᱜ ᱟᱨᱟᱢ ᱫᱷᱟᱨᱟ ᱵᱩᱡᱷᱟᱹᱜ ᱠᱟᱱᱟ᱾ ᱟᱨ ᱟᱹᱰᱤ ᱜᱚᱥᱚ ᱢᱚᱥᱚ ᱜᱤᱧ ᱧᱮᱞᱮᱫ ᱢᱮᱭᱟ, ᱪᱮᱫ ᱠᱚ ᱩᱭᱦᱟᱹᱨ ᱠᱚᱨᱮ ᱢᱮᱱᱟᱢᱟ? ᱥᱟᱹᱨᱤ ᱥᱟᱹᱨᱤ, ᱥᱟᱹᱨᱤ ᱥᱟᱹᱨᱤ ᱞᱟᱹᱭ ᱢᱮᱥᱮ, ᱵᱚᱭᱮᱥ ᱛᱟᱢ ᱛᱤᱱᱟᱹᱜ? ᱤᱭᱟᱹ ᱦᱩᱭᱩᱜ ᱠᱟᱱᱟ, 19 ᱜᱟᱱ ᱦᱩᱭᱩᱜ ᱠᱟᱱᱟ᱾ 19 ᱜᱟᱱ ᱦᱩᱭᱩᱜ ᱠᱟᱱᱟ᱾ ᱦᱮᱸ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱯᱩᱨᱟᱹ ᱥᱟᱡᱟᱣ ᱥᱟᱯᱲᱟᱣ ᱠᱟᱛᱮ ᱛᱟᱵᱚᱱ ᱟᱹᱛᱩ ᱫᱤᱥᱚᱢ ᱥᱮᱫ ᱱᱟᱦᱟᱜ ᱚᱰᱚᱠ ᱦᱩᱭᱩᱜ ᱞᱟᱹᱜᱤᱫ ᱱᱟᱦᱟᱜ ᱱᱤᱛᱚᱜ ᱴᱟᱴᱟ ᱵᱟᱡᱟᱨ ᱜᱳᱵᱤᱱᱫᱯᱩᱨ ᱨᱮᱜᱮ ᱢᱤᱱᱟᱹᱧᱟ᱾ ᱟᱫᱚ ᱵᱷᱳᱴ ᱱᱟᱦᱟᱜ ᱤᱧ ᱮᱢᱟ ᱛᱟᱵᱚᱱ ᱱᱚᱣᱟ ᱫᱷᱟᱣ, ᱚᱱᱟ ᱦᱤᱥᱟᱹᱵ ᱛᱮ ᱱᱟᱦᱟᱜ ᱤᱧ ᱥᱮᱱᱚᱜ ᱠᱟᱱᱟ ᱟᱹᱛᱩ ᱫᱤᱥᱚᱢ ᱫᱚ᱾ ᱤᱧᱟᱹᱜ ᱞᱟᱭᱤᱯᱷ ᱨᱮ ᱱᱟᱦᱟᱜ ᱯᱷᱟᱥᱴ ᱴᱟᱭᱤᱢ ᱵᱷᱳᱴ ᱤᱧ ᱮᱢᱟ, ᱢᱟᱲᱟᱝ ᱠᱚ ᱵᱟᱹᱧ ᱮᱢ ᱵᱟᱲᱟ ᱟᱠᱟᱫᱼᱟ᱾ ᱱᱚᱣᱟ ᱫᱷᱟᱣ ᱫᱚ ᱤᱧᱟᱹᱜ ᱵᱷᱳᱴᱟᱨ ᱞᱤᱥᱴ ᱦᱚᱸ ᱛᱤᱧ ᱦᱮᱡ ᱟᱠᱟᱱᱟ ᱱᱟᱦᱟᱜ ᱧᱩᱛᱩᱢ, ᱢᱟᱲᱟᱝ ᱠᱚᱫᱚ ᱵᱟᱭ ᱦᱮᱡ ᱵᱟᱲᱟ ᱟᱠᱟᱱᱟ᱾ ᱟᱫᱚ ᱤᱧ ᱦᱚᱸ ᱟᱹᱰᱤ ᱠᱩᱥᱤᱧ ᱵᱩᱡᱷᱟᱹᱣᱟ, ᱤᱧᱟᱹᱜ ᱞᱟᱭᱤᱯᱷ ᱨᱮ ᱯᱷᱟᱥᱴ ᱴᱟᱭᱤᱢ ᱵᱷᱳᱴ ᱤᱧ ᱮᱢᱟ ᱛᱟᱵᱚᱱ᱾ ᱟᱨ ᱵᱷᱳᱴᱤᱝ ᱢᱟ ᱱᱟᱦᱟᱜ ᱜᱚᱴᱟ ᱯᱟᱥᱴᱟ ᱢᱤᱫ ᱫᱷᱟᱣ ᱛᱮᱢᱟ ᱵᱟᱭ ᱦᱩᱭᱩᱜᱼᱟ, ᱛᱟᱭᱱᱚᱢ ᱢᱟᱲᱟᱝ ᱱᱟᱦᱟᱜ ᱦᱩᱭ ᱟᱠᱟᱱᱟ᱾ ᱟᱫᱚ ᱡᱟᱦᱟᱸ ᱠᱚᱨᱮ ᱱᱟᱦᱟᱜ ᱢᱟᱲᱟᱝ ᱛᱟᱵᱚᱱ ᱦᱩᱭ ᱟᱠᱟᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱵᱟᱰᱟᱭ ᱦᱚᱪᱚᱧ ᱯᱮ ᱚᱠᱚᱭ ᱱᱟᱦᱟᱜ ᱵᱷᱳᱴ ᱯᱮ ᱮᱢᱟᱫᱮᱭᱟ ᱢᱮᱱᱛᱮ᱾ ᱟᱨ ᱤᱧ ᱦᱚᱸ ᱱᱟᱦᱟᱜ ᱵᱮᱥ ᱠᱮᱱᱰᱤᱰᱮᱴ ᱵᱟᱪᱷᱟᱣ ᱠᱟᱛᱮᱫ ᱜᱮ ᱱᱟᱦᱟᱜ ᱵᱷᱳᱴ ᱫᱚ ᱱᱟᱦᱟᱜ ᱮᱢ ᱦᱩᱭᱩᱜᱼᱟ, ᱪᱮᱫᱟᱜ ᱥᱮ ᱱᱮᱛᱟᱨᱟᱜ ᱫᱩᱱᱤᱭᱟᱹ ᱢᱟ ᱵᱚᱦᱩᱛ ᱠᱷᱟᱨᱟᱯ ᱪᱟᱵᱟ ᱟᱠᱟᱱᱟ᱾ ᱠᱟᱛᱷᱟᱭᱟᱠᱚ ᱱᱮᱛᱟ ᱠᱚᱦᱚᱸ ᱵᱚᱲ ᱵᱚᱲ, ᱟᱨ ᱛᱟᱭᱱᱚᱢ ᱵᱤᱫᱟᱹᱞ ᱛᱮᱫᱚ ᱵᱟᱠᱚ ᱠᱟᱹᱢᱤᱭᱟ᱾ ᱟᱫᱚ ᱚᱱᱟ ᱦᱤᱥᱟᱹᱵ ᱛᱮ ᱱᱮᱛᱟᱨ ᱢᱟ ᱥᱳᱥᱟᱞ ᱢᱤᱰᱤᱭᱟ ᱛᱮ ᱡᱚᱛᱚ ᱠᱟᱛᱷᱟ ᱵᱚ ᱵᱟᱲᱟᱭ ᱫᱟᱲᱮᱭᱟᱜ ᱠᱟᱱᱟ, ᱚᱠᱚᱭ ᱵᱮᱥᱟ ᱚᱠᱚᱭ ᱠᱷᱟᱨᱟᱯᱟ᱾ ᱟᱫᱚ ᱚᱱᱟ ᱦᱤᱥᱟᱹᱵ ᱛᱮ ᱱᱟᱦᱟᱜ ᱵᱮᱥ ᱠᱮᱱᱰᱤᱰᱮᱴ ᱜᱮ ᱵᱷᱳᱴ ᱫᱚ ᱮᱢ ᱦᱩᱭᱩᱜᱼᱟ ᱛᱟᱵᱚᱱ᱾ ᱟᱫᱚ ᱱᱤᱛᱚᱜ ᱠᱚ ᱵᱷᱤᱰᱤᱭᱳ ᱢᱟᱫᱽᱫᱷᱚᱢ ᱛᱮᱫᱚ ᱱᱟᱦᱟᱜ ᱵᱟᱹᱧ ᱞᱟᱹᱭᱮᱜᱼᱟ᱾ ᱟᱫᱚ ᱯᱩᱨᱟᱹ ᱥᱟᱡᱟᱣ ᱥᱟᱯᱲᱟᱣ ᱠᱟᱛᱮ ᱯᱩᱨᱟᱹ ᱨᱮᱰᱤ ᱟᱠᱟᱱᱟ ᱛᱟᱵᱚᱱ, ᱮᱠᱞᱟ ᱜᱮ ᱱᱟᱦᱟᱜ ᱥᱮᱱ ᱦᱩᱭᱩᱜᱼᱟ ᱵᱟᱭᱤᱠ ᱛᱮ᱾ ᱟᱨ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ ᱛᱟᱵᱚᱱ 2:32᱾ ᱟᱨ ᱱᱚᱜᱼᱚᱭ ᱱᱚᱣᱟ ᱡᱟᱭᱜᱟ ᱨᱮᱜᱮ ᱱᱟᱦᱟᱜ ᱛᱟᱦᱮᱸ ᱦᱩᱭᱩᱜ ᱠᱟᱱᱟ, ᱱᱚᱣᱟ ᱞᱟᱛᱟᱨ ᱨᱮ ᱱᱟᱦᱟᱜ ᱱᱚᱜᱼᱚᱭ ᱱᱚᱣᱟ ᱨᱩᱢ ᱨᱮ ᱛᱟᱦᱮᱸ ᱦᱩᱭᱩᱜ ᱠᱟᱱᱟ ᱛᱟᱵᱚᱱ ᱜᱳᱵᱤᱱᱫᱯᱩᱨ ᱫᱚ ᱱᱟᱦᱟᱜ᱾ ᱟᱨ ᱪᱮᱛᱟᱱ ᱨᱮᱦᱚᱸ ᱟᱨ ᱢᱤᱫᱴᱟᱝ ᱛᱟᱞᱟ ᱢᱮᱱᱟᱜ ᱠᱚᱣᱟ, ᱚᱸᱰᱮ ᱫᱚ ᱯᱷᱮᱢᱤᱞᱤ ᱠᱚ ᱛᱟᱦᱮᱱ ᱠᱟᱱᱟ᱾ ᱟᱫᱚ ᱴᱷᱤᱠ ᱜᱮᱭᱟ ᱢᱟ, ᱟᱨ ᱛᱟᱵᱚᱱ ᱱᱩᱜᱼᱩᱭ ᱱᱩᱭ ᱥᱟᱫᱚᱢ ᱛᱮᱜᱮ ᱱᱟᱦᱟᱜ ᱛᱮᱦᱮᱧ ᱫᱚ ᱚᱲᱟᱜ ᱫᱚᱧ ᱠᱟᱢᱥᱟᱣ ᱥᱮᱴᱮᱨᱚᱜᱼᱟ᱾ ᱟᱨ ᱱᱤᱛᱚᱜ ᱢᱟ ᱴᱟᱴᱟ ᱵᱟᱡᱟᱨ ᱠᱷᱚᱱᱟᱜ ᱚᱲᱟᱜ ᱢᱟ ᱱᱚᱣᱟ ᱜᱟᱹᱰᱤ ᱛᱮᱜᱮᱧ ᱦᱤᱡᱩᱜ ᱥᱮᱱᱚᱜ ᱠᱟᱱᱟ ᱰᱮᱞᱤ ᱜᱮ᱾ ᱟᱨ ᱱᱩᱭ ᱡᱚᱴᱟᱣ ᱠᱚᱲᱟ ᱦᱚᱸ ᱛᱮᱦᱮᱧ ᱫᱚ ᱵᱷᱤᱰᱤᱭᱳ ᱨᱤᱧ ᱟᱹᱜᱩ ᱧᱟᱢ ᱠᱮᱫᱮᱭᱟ᱾ ᱟᱨ ᱮ ᱥᱤᱯᱴ ᱰᱤᱭᱩᱴᱤ ᱛᱟᱭ ᱪᱟᱹᱞᱩ ᱞᱮᱱᱟ, ᱛᱮᱦᱮᱧ ᱫᱚ ᱪᱷᱩᱴᱤ ᱜᱚᱫ ᱟᱠᱟᱱᱟ᱾ ᱟᱨ ᱵᱟᱠᱷᱟᱱ ᱵᱷᱤᱰᱤᱭᱳ ᱨᱮᱜᱮ ᱫᱤᱱ ᱜᱮ ᱵᱟᱹᱧ ᱟᱹᱜᱩ ᱫᱟᱲᱮᱭᱟᱭᱟ᱾ ᱟᱨ ᱛᱟᱞᱟᱝ ᱪᱮᱫ ᱞᱮᱠᱟ ᱟᱯᱮ ᱥᱮᱫ ᱵᱷᱳᱴ ᱪᱟᱵᱟᱭᱮᱱᱟ? ᱦᱩᱭᱱᱟ, ᱪᱟᱵᱟᱭᱮᱱᱟ᱾ ᱯᱩᱨᱟᱹ ᱪᱟᱵᱟ? ᱚᱠᱚᱭ ᱯᱮ ᱮᱢᱟᱫ ᱞᱮᱭᱟ? ᱦᱮᱸ? ᱚᱠᱚᱭ? ᱮᱢᱟᱫ ᱞᱮᱭᱟᱞᱮ ᱡᱟᱦᱟᱸᱭ᱾ ᱵᱟᱪᱷᱟᱣ ᱴᱷᱤᱠ ᱠᱟᱛᱮᱫ ᱜᱮ ᱵᱟ? ᱦᱳᱭ, ᱵᱟᱪᱷᱟᱣ᱾ ᱡᱟᱦᱟᱸᱭ ᱵᱮᱥᱮ ᱠᱟᱹᱢᱤᱭᱟ᱾ ᱦᱳᱭ᱾ ᱟᱪᱪᱷᱟ᱾ ᱛᱟᱞᱟᱝ᱾ ᱞᱚᱜᱚᱱ ᱫᱷᱟᱨᱟ ᱧᱚᱜ ᱦᱤᱡᱩᱜ ᱢᱮ᱾ ᱴᱷᱤᱠ ᱜᱮᱭᱟ ᱢᱟ, ᱟᱹᱛᱩ ᱫᱤᱥᱚᱢ ᱠᱷᱚᱱᱟᱜ ᱤᱧ ᱟᱹᱜᱩ ᱛᱚᱨᱟ ᱟᱢᱟ ᱩᱞ ᱵᱤᱞᱤ ᱠᱚ᱾ ᱩᱞ ᱠᱚ ᱵᱤᱞᱤᱜ ᱠᱟᱱᱟ ᱥᱮ, ᱩᱞ ᱠᱚ ᱟᱹᱜᱩ ᱛᱚᱨᱟᱭ ᱢᱮ᱾ ᱟᱪᱪᱷᱟ, ᱴᱷᱤᱠ ᱜᱮᱭᱟ᱾ ᱟᱨ ᱱᱩᱭ ᱡᱚᱴᱟᱣ ᱠᱚᱲᱟ ᱫᱚ ᱱᱟᱦᱟᱜ ᱠᱟᱹᱢᱤ ᱠᱟᱱᱟ, ᱚᱱᱟ ᱥᱩᱨ ᱨᱮᱜᱮ ᱛᱟᱵᱚᱱ ᱢᱤᱫᱴᱟᱝ ᱤᱭᱟᱹ ᱥᱴᱤᱞ ᱯᱞᱟᱱᱴ ᱢᱮᱱᱟᱜᱼᱟ ᱱᱟᱦᱟᱜ, ᱚᱸᱰᱮ ᱱᱟᱦᱟᱜ ᱰᱤᱭᱩᱴᱤ ᱠᱟᱱᱟ᱾ ᱵᱟᱪᱟ ᱛᱟᱞᱟᱝ᱾ ᱦᱳᱭ᱾ ᱯᱩᱨᱟᱹ ᱰᱮᱢᱟᱜ ᱰᱮᱢᱟᱜ ᱴᱟᱠᱟ ᱢᱟᱥ ᱯᱩᱨᱟᱹᱣᱮᱱ ᱠᱷᱟᱱ ᱟᱛᱟᱝ ᱮᱜᱼᱟ᱾ ᱨᱟᱹᱥᱠᱟᱹ ᱜᱮ ᱨᱟᱹᱥᱠᱟᱹ ᱦᱚᱪᱚᱧ ᱠᱟᱱᱟ, ᱫᱤᱱ ᱜᱮ ᱫᱮᱠᱷᱟ ᱧᱚᱜ ᱤᱧᱟ᱾ ᱟᱫᱚ ᱴᱷᱤᱠ ᱜᱮᱭᱟ ᱛᱟᱵᱚᱱ᱾ ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹᱯᱩᱨᱤ ᱥᱮᱴᱮᱨ ᱩᱛᱟᱹᱨ ᱦᱩᱭ ᱟᱠᱟᱱᱟ ᱴᱟᱴᱟ ᱵᱟᱡᱟᱨ ᱨᱮᱱᱟᱜ ᱱᱚᱣᱟ ᱜᱤᱨᱡᱟᱹ ᱴᱚᱞᱟ ᱠᱟᱱᱟ᱾ ᱥᱩᱨᱚᱡᱽ ᱢᱟᱨᱰᱤ ᱛᱮᱠᱚ ᱚᱲᱟᱜ ᱱᱟᱦᱟᱜ ᱥᱮᱴᱮᱨ ᱦᱩᱭ ᱟᱠᱟᱱᱟ᱾ ᱟᱨ ᱥᱩᱨᱚᱡᱽ ᱢᱟᱨᱰᱤ ᱦᱚᱸ ᱢᱮᱱᱟᱜ, ᱛᱮᱦᱮᱧ ᱫᱚ ᱳᱰᱤᱥᱟ ᱫᱤᱥᱚᱢ ᱥᱮᱫ ᱤᱧ ᱥᱮᱱ ᱧᱚᱜᱚᱜᱼᱟ, ᱚᱱᱟ ᱦᱤᱥᱟᱹᱵ ᱛᱮ ᱱᱟᱦᱟᱜ ᱤᱧ ᱥᱩᱨᱚᱡᱽ ᱢᱟᱨᱰᱤ ᱛᱮᱠᱚ ᱚᱲᱟᱜ ᱤᱧ ᱦᱮᱡ ᱟᱠᱟᱱᱟ᱾ ᱟᱨ ᱥᱩᱨᱚᱡᱽ ᱢᱟᱨᱰᱤ ᱛᱮᱠᱚ ᱚᱲᱟᱜ ᱢᱟ ᱱᱟᱦᱟᱜ ᱤᱧ ᱫᱮᱠᱷᱟᱣ ᱟᱠᱟᱫ ᱯᱮ ᱜᱮᱭᱟ ᱛᱟᱵᱚᱱ, ᱟᱫᱚ ᱟᱨ ᱫᱚᱦᱲᱟ ᱧᱮᱞ ᱧᱚᱜ ᱠᱟᱜ ᱯᱮ᱾ ᱟᱨ ᱱᱩᱭ ᱫᱚ ᱥᱩᱨᱚᱡᱽ ᱢᱟᱨᱰᱤ ᱟᱡ ᱫᱟᱫᱟᱭᱤᱡ ᱜᱤᱫᱽᱨᱟᱹ ᱠᱟᱱᱟᱭ᱾ ᱪᱮᱫ ᱛᱟᱢ ᱧᱩᱛᱩᱢ? ᱟᱨᱩᱦᱤ ᱢᱟᱨᱰᱤ᱾ ᱪᱮᱫ? ᱟᱨᱩᱦᱤ ᱢᱟᱨᱰᱤ᱾ ᱵᱮᱥ ᱴᱷᱤᱠ ᱨᱚᱲ ᱢᱮ᱾ ᱰᱟᱴᱟ ᱛᱟᱢ ᱧᱩᱨ ᱟᱠᱟᱱᱟ, ᱰᱟᱴᱟ ᱵᱟᱢ ᱫᱮᱠᱷᱟᱣ ᱢᱮᱥᱮ᱾ ᱟᱨᱩᱦᱤ ᱢᱟᱨᱰᱤ᱾ ᱟᱨᱤ ᱢᱟᱨᱰᱤ? ᱟᱨᱤ ᱢᱟᱨᱰᱤ᱾ ᱟᱨ ᱰᱟᱴᱟ ᱫᱚ ᱯᱷᱩᱜᱲᱤᱭᱮᱱᱟᱢ? ᱦᱳᱭ᱾ ᱚᱱᱟ ᱰᱟᱴᱟ ᱛᱟᱢ ᱵᱟᱭ ᱚᱢᱚᱱᱚᱜᱼᱟ, ᱦᱟᱯᱮ ᱱᱟᱦᱟᱜ ᱡᱤᱞ ᱡᱚᱢ ᱠᱚᱢ ᱠᱚᱥᱴᱚᱜᱼᱟ᱾ ᱵᱟᱝᱟ, ᱡᱚᱢ ᱫᱟᱲᱮᱭᱟᱜᱼᱟ᱾ ᱡᱚᱢ ᱫᱟᱲᱮᱭᱟᱜ ᱜᱮᱭᱟᱢ? ᱦᱳᱭ᱾ ᱟᱪᱪᱷᱟ᱾ ᱥᱩᱨᱚᱡᱽ ᱫᱟᱫᱟ, ᱨᱮᱰᱤ ᱮᱱᱟᱢ ᱪᱮ ᱵᱟᱝ? ᱟᱨ ᱛᱤᱱᱟᱹᱜ ᱨᱮᱢ ᱚᱞᱚᱜ ᱠᱟᱱᱟ? ᱛᱤᱱᱟᱹᱜ ᱨᱮ ᱚᱞᱚᱜ ᱠᱟᱱᱟ? 2 ᱠᱞᱟᱥ᱾ ᱟᱨ ᱯᱚᱬᱤᱠᱟ ᱛᱤᱱᱟᱹᱜ ᱠᱷᱚᱱ ᱪᱮᱫ ᱠᱮᱜᱼᱟ? ᱦᱮᱸ? ᱯᱚᱬᱤᱠᱟ? ᱯᱚᱬᱤᱠᱟ᱾ ᱯᱚᱬᱤᱠᱟ᱾ ᱟᱯᱮ ᱥᱮᱫ ᱫᱚ ᱚᱱᱟ ᱫᱚ ᱪᱮᱫ ᱠᱚ ᱢᱮᱱᱟ? ᱯᱟᱦᱟ, ᱴᱮᱵᱚᱞ᱾ ᱦᱳᱭ᱾ ᱴᱮᱵᱩᱞ, ᱴᱮᱵᱩᱞ᱾ ᱟᱯᱮ ᱥᱮᱫ ᱫᱚ ᱛᱤᱱᱟᱹᱜ ᱠᱮᱢ ᱪᱮᱫ ᱠᱮᱜᱼᱟ ᱚᱱᱟ ᱫᱚ? 11᱾ 11 ᱠᱮ? ᱢᱟᱥᱮ ᱰᱟᱠ ᱢᱮ 11 ᱠᱮ᱾ ᱭᱟᱨ, ᱚᱞ ᱫᱟᱲᱮᱭᱟᱜ ᱭᱟᱨ, ᱢᱟ, ᱫᱟᱲᱮᱭᱟᱜ᱾ ᱮᱵᱟᱨ ᱢᱮᱱ ᱢᱮ, ᱢᱟ᱾ ᱚᱞ᱾ ᱵᱟᱝ ᱫᱟᱲᱮᱭᱟᱜ᱾ ᱵᱟᱝ ᱫᱟᱲᱮᱭᱟᱜ ᱟᱹᱧ᱾ ᱵᱟᱝ ᱫᱟᱲᱮᱭᱟᱜ᱾ ᱦᱳᱭ, ᱟᱫᱚ ᱥᱩᱨᱚᱡᱽ ᱫᱟ ᱱᱟᱜ ᱥᱮᱱᱚᱜ ᱠᱟᱱᱟᱭ ᱱᱤᱛᱚᱜ ᱫᱚ ᱳᱰᱤᱥᱟ ᱫᱤᱥᱚᱢ᱾ ᱟᱨ ᱛᱤᱨᱤᱝ ᱵᱞᱚᱠ ᱫᱷᱟᱹᱵᱤᱡ ᱟᱢ ᱫᱚᱢ ᱥᱮᱱᱚᱜ ᱠᱟᱱᱟ? ᱛᱤᱨᱤᱝ ᱵᱞᱚᱠ ᱫᱷᱟᱹᱵᱤᱡ᱾ ᱟᱪᱪᱷᱟ᱾ ᱟᱨ ᱱᱚᱜᱼᱚ ᱱᱚᱝᱠᱟ ᱛᱟᱵᱚᱱ ᱥᱩᱨᱚᱡᱽ ᱢᱟᱨᱰᱤ ᱛᱮᱠᱚ ᱚᱲᱟᱜ ᱢᱟ ᱱᱟᱦᱟᱜ᱾ ᱟᱨ ᱢᱟᱲᱟᱝ ᱦᱚᱸᱯᱮ ᱧᱮᱞ ᱟᱠᱟᱫ ᱜᱮᱭᱟ᱾ ᱟᱨ ᱥᱩᱠᱨᱤ ᱠᱚ ᱚᱠᱟ ᱥᱮᱫ ᱨᱮᱢ ᱪᱟᱥ ᱟᱠᱟᱫ ᱠᱚᱣᱟ ᱥᱩᱠᱨᱤ? ᱫᱮᱠᱷᱟᱣ ᱧᱚᱜ ᱠᱚᱣᱟᱞᱟᱝ᱾ ᱟᱨ ᱛᱟᱵᱚᱱ ᱜᱤᱨᱡᱟᱹ ᱴᱚᱞᱟ ᱨᱮᱱ ᱱᱟᱦᱟᱜ ᱡᱟᱦᱟᱸ ᱛᱤᱱᱟᱹᱜ ᱜᱮ ᱵᱷᱤᱰᱤᱭᱳ ᱯᱮ ᱧᱮᱞᱮᱫᱼᱟ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱵᱟᱰᱟᱭ ᱦᱚᱪᱚᱧ ᱯᱮ᱾ ᱟᱨ ᱩᱠᱩᱨ ᱩᱠᱩᱨ ᱥᱩᱠᱨᱤ? ᱱᱩᱠᱤᱱ ᱫᱟᱠᱟ ᱯᱞᱮᱴ ᱨᱮ ᱦᱮᱸ? ᱠᱤᱱ ᱠᱟᱱᱟ᱾ ᱵᱟᱨᱭᱟ ᱜᱮ ᱢᱟᱛᱨᱚ ᱥᱩᱠᱨᱤᱢ ᱪᱟᱥ ᱟᱠᱟᱫ ᱠᱤᱱᱟ? ᱦᱳᱭ, ᱦᱮᱸ? ᱱᱤᱛᱚᱜ ᱫᱚ ᱤᱭᱟᱹ ᱦᱩᱭᱩᱜ ᱠᱟᱱᱟ᱾ ᱱᱩᱠᱤᱱ ᱛᱤᱥ ᱠᱚᱛᱮ ᱠᱤᱱ ᱞᱟᱹᱴᱩᱜᱼᱟ ᱛᱚᱵᱮ? ᱦᱤᱡᱩᱜ ᱥᱟᱞ? ᱛᱚᱵᱮ ᱥᱩᱠᱨᱤ ᱠᱟᱨᱵᱟᱨ ᱮᱢ ᱮᱦᱚᱵ ᱠᱮᱜᱼᱟ ᱥᱩᱨᱚᱡᱽ ᱫᱟ, ᱟᱹᱰᱤ ᱢᱟᱨᱟᱝ ᱟᱢ ᱦᱚᱸ ᱱᱟᱜ ᱵᱤᱡᱽᱱᱮᱥ ᱢᱮᱱ ᱮᱢ ᱵᱮᱱᱟᱣᱮᱱᱟ ᱛᱚᱵᱮ᱾ ᱦᱮᱸ? ᱪᱟᱨ ᱪᱟᱠᱟ ᱜᱟᱹᱰᱤ ᱫᱚ ᱠᱤᱪᱷᱤ ᱟᱹᱰᱤ ᱥᱩᱨ ᱫᱤᱱ ᱨᱮᱜᱮᱢ ᱠᱤᱨᱤᱧᱟ ᱡᱟᱦᱟᱸ ᱵᱩᱡᱷᱟᱹᱜ ᱠᱟᱱᱟ᱾ ᱫᱮᱞᱟ ᱤᱫᱤ ᱛᱟᱨᱟ ᱢᱤᱭᱟᱹᱧ, ᱫᱮᱞᱟ ᱳᱰᱤᱥᱟ ᱫᱤᱥᱚᱢ, ᱟᱞᱮ ᱫᱤᱥᱚᱢ ᱫᱮᱞᱟ᱾ ᱪᱮᱫᱟᱜ ᱵᱟᱝ, ᱵᱟᱢ ᱥᱮᱱᱚᱜᱼᱟ? ᱳᱰᱤᱥᱟ ᱫᱤᱥᱚᱢ ᱫᱚ ᱵᱟᱢ ᱠᱩᱥᱤᱭᱟᱜᱼᱟ? ᱦᱮᱸ? ᱟᱞᱮ ᱫᱤᱥᱚᱢ ᱵᱟᱢ ᱠᱩᱥᱤᱭᱟᱜᱼᱟ? ᱠᱩᱥᱤᱭᱟᱜ ᱟᱢ, ᱫᱮᱞᱟ ᱛᱚᱵᱮ ᱤᱫᱤ ᱛᱟᱨᱟ ᱢᱤᱭᱟᱹᱧ᱾ ᱟᱨ ᱜᱟᱯᱟ ᱞᱟᱝ ᱦᱤᱡᱩᱜᱼᱟ ᱥᱟᱶ ᱥᱟᱶ᱾ ᱜᱟᱯᱟ᱾ ᱟᱞᱮ ᱥᱮᱫ ᱫᱚ ᱡᱤᱞ ᱠᱚ ᱥᱚᱠᱛᱚ ᱧᱟᱢᱚᱜᱼᱟ᱾ ᱵᱟᱝ, ᱤᱧ ᱡᱤᱞ ᱵᱟᱝ ᱡᱚᱢᱟᱹᱧ᱾ ᱵᱟᱢ ᱡᱚᱢᱟ? ᱪᱮᱫ ᱮᱢ ᱡᱚᱢᱟ ᱟᱫᱚ? Ice cream. Ice cream? ᱚᱱᱟ ᱟᱭᱤᱥᱠᱨᱤᱢ ᱡᱚᱢ ᱛᱮᱜᱮ ᱟᱢ ᱫᱚ ᱰᱟᱴᱟᱢ ᱯᱷᱩᱜᱲᱤᱜ ᱠᱟᱱᱟ, ᱵᱟᱪᱮ? ᱦᱮᱸ᱾ ᱡᱤᱞᱮᱢ ᱡᱚᱢᱟ ᱛᱚᱵᱮ ᱥᱮᱫ ᱮᱢ ᱠᱮᱴᱮᱡᱚᱜᱼᱟ᱾ ᱥᱩᱨᱚᱡᱽ ᱫᱟ, ᱢᱟ ᱛᱚᱵᱮ ᱞᱟᱜᱟ ᱧᱚᱜ ᱢᱮ ᱜᱟᱹᱰᱤ, ᱤᱧᱟᱹᱜ ᱥᱟᱫᱚᱢ ᱠᱟᱹᱴᱤᱡ ᱠᱟᱢᱥᱟᱣ ᱧᱚᱜ ᱢᱮ, ᱪᱮᱫ ᱞᱮᱠᱟᱭ ᱫᱟᱹᱲᱮᱜᱼᱟ᱾ ᱱᱤᱛᱚᱜ ᱫᱚ ᱱᱟᱦᱟᱜ ᱥᱮᱴᱮᱨ ᱩᱛᱟᱹᱨ ᱦᱩᱭᱱᱟ ᱱᱮᱠᱥᱴ ᱥᱴᱚᱯᱮᱡᱽ, ᱢᱮᱱᱫᱚ ᱠᱤᱝᱯᱷᱤᱥᱚᱨ ᱰᱮᱨᱟ ᱱᱚᱣᱟ ᱦᱟᱛᱟ ᱵᱟᱡᱟᱨ᱾ ᱟᱨ ᱱᱚᱰᱮ ᱱᱟᱦᱟᱜ ᱠᱚᱲᱟ ᱠᱚ ᱢᱮᱱᱟᱜ ᱠᱚᱜᱮᱭᱟ, ᱟᱫᱚ ᱵᱤᱡᱚᱭ ᱵᱚᱠᱚᱧ ᱥᱩᱢᱩᱝ ᱜᱮ ᱢᱮᱱᱟᱭᱟ, ᱜᱤᱛᱤᱡ ᱟᱠᱟᱱᱟ, ᱵᱷᱤᱰᱤᱭᱳᱧ ᱵᱮᱱᱟᱣᱮᱫ, ᱵᱟᱭ ᱴᱷᱤᱠᱟᱹ ᱡᱚᱝ ᱠᱟᱱᱟ᱾ ᱟᱫᱚ ᱞᱤᱧ ᱢᱮᱱᱮᱫᱼᱟ ᱱᱚᱰᱮ ᱥᱩᱨᱚᱡᱽ ᱥᱟᱞᱟᱜ ᱡᱮ ᱠᱚᱲᱟ ᱠᱚᱞᱤᱧ ᱦᱤᱨᱤ ᱛᱟᱨᱟ ᱧᱚᱜ ᱠᱚᱣᱟ, ᱱᱚᱰᱮ ᱚᱠᱚᱭ ᱠᱚᱲᱟ ᱠᱚ ᱢᱮᱱᱟᱜ ᱠᱚᱣᱟ᱾ ᱟᱫᱚ ᱠᱚᱲᱟ ᱠᱚᱢᱟ ᱵᱟᱹᱪᱩᱜ ᱠᱚᱣᱟ ᱱᱚᱰᱮ, ᱵᱤᱡᱚᱭ ᱵᱚᱠᱚᱧ ᱥᱩᱢᱩᱝ ᱜᱮ ᱧᱮᱞᱮ ᱠᱟᱱᱟ᱾ ᱠᱚᱴᱨᱟ ᱡᱟᱹᱯᱤᱫ ᱟᱠᱟᱫ, ᱵᱟᱭ ᱴᱷᱤᱠᱟᱹ ᱡᱚᱝ ᱠᱟᱱᱟ᱾ ᱛᱮᱦᱮᱧᱟᱜ ᱯᱨᱮᱠᱴᱤᱥ ᱫᱚ ᱯᱟᱞᱮ ᱠᱟᱴᱮᱡ ᱞᱟᱸᱜᱟ ᱟᱠᱟᱱᱟᱭ᱾ ᱥᱚᱠᱛᱚᱧ ᱨᱚᱲᱮᱫ ᱨᱮᱦᱚᱸ ᱵᱟᱭ ᱟᱸᱡᱚᱢᱮᱫᱼᱟ᱾ ᱵᱤᱡᱚᱭ ᱵᱚᱠᱚᱧ, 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 ᱟᱨ ᱪᱮᱫ ᱞᱮᱠᱟ? ᱠᱩᱠᱢᱩ ᱠᱚ ᱪᱮᱫ ᱮᱢ ᱧᱮᱞᱮᱫᱼᱟ? ᱵᱚᱠᱚᱧ, ᱟᱹᱰᱤ ᱠᱚᱴᱨᱟᱢ ᱡᱟᱹᱯᱤᱫ ᱫᱚ᱾ ᱟᱨ ᱪᱮᱫ ᱞᱮᱠᱟ? ᱵᱮᱨᱮᱫ ᱧᱚᱜᱚᱜ ᱢᱮ᱾ ᱰᱤᱥᱴᱟᱵ ᱪᱟᱵᱟ ᱩᱛᱟᱹᱨ ᱠᱮᱫ ᱢᱮᱭᱟᱞᱤᱧ ᱯᱟᱞᱮᱫ᱾ ᱚᱠᱟ ᱢᱟᱰᱨᱩᱥ ᱵᱚᱠᱚᱧ ᱚᱠᱟᱭᱮᱱᱟ? ᱚᱲᱟᱜ ᱩᱴᱷᱟᱹᱭᱮᱱᱟ? ᱟᱹᱰᱤ ᱠᱚᱴᱨᱟ ᱜᱮᱢ ᱡᱟᱹᱯᱤᱫ ᱞᱮᱫᱼᱟ ᱪᱮ ᱵᱚᱠᱚᱧ? ᱯᱩᱨᱟᱹ ᱞᱤᱧ ᱰᱤᱥᱴᱟᱵ ᱩᱛᱟᱹᱨ ᱠᱟᱫ ᱢᱮᱭᱟ᱾ ᱠᱩᱠᱢᱩ ᱠᱚᱢ ᱧᱮᱞᱮᱫᱼᱟ ᱛᱟᱦᱮᱸᱫ ᱯᱟᱞᱮᱫ᱾ ᱟᱫᱚ ᱞᱤᱧ ᱢᱮᱱᱮᱫᱼᱟ, ᱦᱟᱯᱮ ᱵᱚᱠᱚᱧ ᱢᱮᱱᱟᱭᱟ, ᱦᱤᱨᱤ ᱛᱟᱨᱟ ᱧᱚᱜᱮᱭᱟᱞᱟᱝ, ᱵᱟᱠᱷᱟᱱ ᱮᱢ ᱟᱹᱲᱤᱥᱚᱜᱼᱟ, ᱵᱟᱠᱷᱟᱱ ᱮ ᱢᱮᱱᱟ, "ᱱᱚᱝᱠᱟ ᱛᱮᱠᱤᱱ ᱯᱟᱨᱚᱢᱮᱱᱟ, ᱵᱟᱹᱠᱤᱱ ᱦᱤᱨᱤ ᱛᱟᱨᱟ ᱞᱤᱫᱤᱧᱟ", ᱪᱮ ᱵᱟᱝ ᱛᱮ? ᱟᱨ ᱵᱷᱳᱴ ᱫᱚ ᱵᱟᱢ ᱮᱢᱟ? ᱵᱷᱳᱴ ᱫᱚ ᱵᱟᱝ᱾ ᱵᱚᱭᱮᱥ ᱛᱟᱢ ᱟᱹᱣᱨᱤ ᱦᱩᱭᱩᱜᱼᱟ? ᱟᱹᱣᱨᱤ᱾ ᱟᱹᱰᱤ ᱠᱚᱴᱨᱟ ᱜᱮᱢ ᱡᱟᱹᱯᱤᱫ ᱞᱮᱫᱼᱟ᱾ ᱟᱪᱪᱷᱟ, ᱴᱷᱤᱠ ᱜᱮᱭᱟ, ᱢᱟ ᱵᱮᱱᱟᱣ ᱠᱚ ᱦᱩᱛᱩᱢ ᱧᱚᱜ ᱞᱮᱱ ᱢᱮ᱾ ᱟᱢ ᱵᱟᱠᱷᱨᱟ ᱡᱚᱢᱟᱜ ᱠᱚ, ᱞᱟᱹᱰᱩ ᱠᱚᱞᱤᱧ ᱟᱹᱜᱩ ᱛᱚᱨᱟ ᱟᱠᱟᱜᱼᱟ᱾ ᱟᱨ ᱛᱟᱵᱚᱱ ᱠᱤᱝᱯᱷᱤᱥᱚᱨ ᱠᱚᱲᱟ ᱠᱚᱢᱟ ᱱᱤᱛᱚᱜ ᱢᱟ ᱵᱟᱹᱪᱩᱜ ᱠᱚᱣᱟ ᱱᱚᱰᱮ ᱢᱟ᱾ ᱟᱨ ᱡᱚᱭᱥᱤᱞᱤ ᱠᱷᱟᱹᱛᱤᱨ ᱱᱟᱦᱟᱜ ᱢᱟᱰᱨᱩᱥ ᱵᱚᱠᱚᱧ ᱟᱨ ᱵᱤᱡᱚᱭ ᱵᱚᱠᱚᱧ ᱟᱨ ᱵᱚᱨᱟᱫᱟ ᱢᱟ ᱵᱟᱹᱦᱩᱭ ᱟᱹᱜᱩ ᱠᱮᱫᱮ ᱠᱷᱟᱱ ᱢᱟ ᱱᱤᱛᱚᱜ ᱩᱱᱤ ᱢᱟ ᱚᱲᱟᱜ ᱠᱷᱚᱱᱟᱜ ᱜᱮ ᱦᱤᱡᱩᱜ ᱥᱮᱱᱚᱜ ᱠᱟᱱᱟ ᱯᱨᱮᱠᱴᱤᱥ᱾ ᱟᱫᱚ ᱵᱤᱡᱚᱭ ᱵᱚᱠᱚᱧ ᱦᱚᱸ ᱟᱹᱰᱤ ᱠᱚᱴᱨᱟ ᱡᱟᱹᱯᱤᱫ ᱞᱮᱫ ᱛᱟᱦᱮᱸᱫ, ᱰᱤᱥᱴᱟᱵ ᱠᱮᱫᱮᱭᱟᱹᱧ᱾ ᱟᱨ ᱴᱟᱭᱤᱢ ᱫᱚ ᱱᱤᱛᱚᱜ ᱥᱟᱰᱮᱭᱮᱱᱟ 4:40᱾ ᱛᱮᱦᱮᱧ ᱯᱨᱮᱠᱴᱤᱥ ᱛᱟᱠᱚ ᱛᱟᱦᱮᱸ ᱞᱮᱱᱟ, ᱟᱞᱮᱭᱟᱜ ᱢᱟ ᱛᱮᱦᱮᱧ ᱚᱯᱷ ᱜᱮ ᱛᱟᱦᱮᱸ ᱞᱮᱱᱟ᱾ ᱟᱫᱚ ᱵᱤᱡᱚᱭ ᱵᱚᱠᱚᱧ ᱵᱷᱳᱴ ᱵᱟᱭ ᱮᱢᱮᱜᱼᱟ᱾ ᱟᱨ ᱟᱞᱮ ᱥᱮᱫ ᱢᱟ ᱱᱟᱦᱟᱜ ᱜᱟᱯᱟ ᱜᱮ ᱱᱟᱦᱟᱜ ᱢᱩᱪᱟᱹᱫ ᱛᱟᱵᱚᱱ ᱵᱷᱳᱴ ᱢᱟ, ᱟᱨ ᱢᱟᱰᱨᱩᱥ ᱵᱚᱠᱚᱧ ᱫᱚ ᱵᱷᱳᱴ ᱠᱷᱟᱹᱛᱤᱨ ᱜᱮ ᱱᱟᱦᱟᱜ ᱩᱴᱷᱟᱹᱭᱮᱱᱟ᱾ ᱟᱫᱚ ᱵᱤᱡᱚᱭ ᱵᱚᱠᱚᱧᱟᱜ ᱵᱚᱭᱚᱥ ᱵᱟᱭ ᱦᱩᱭ ᱟᱠᱟᱱᱟ ᱪᱮ ᱪᱮᱫ ᱮᱢ? ᱦᱮᱸ, ᱵᱟᱭ ᱦᱩᱭ ᱟᱠᱟᱱᱟ᱾ ᱥᱟᱹᱨᱤ ᱜᱮ? ᱦᱳᱭ᱾ ᱟᱪᱪᱷᱟ, ᱥᱟᱹᱨᱤ, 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 ᱥᱟᱹᱨᱤ ᱞᱟᱹᱭ ᱢᱮᱥᱮ, ᱵᱚᱭᱚᱥ ᱛᱟᱢ ᱛᱤᱱᱟᱹᱜ? ᱤᱭᱟᱹ ᱦᱩᱭᱩᱜ ᱠᱟᱱᱟ᱾ 19 ᱜᱟᱱ ᱦᱩᱭᱩᱜ ᱠᱟᱱᱟ᱾ 19 ᱜᱟᱱ ᱦᱩᱭᱩᱜ ᱠᱟᱱᱟ᱾ ᱦᱮᱸ᱾ ᱟᱫᱚ ᱟᱹᱣᱨᱤᱢ ᱮᱯᱞᱟᱭᱟ ᱯᱟᱞᱮᱱ? ᱦᱮᱸ᱾ ᱥᱮ ᱮᱯᱞᱟᱭ ᱠᱟᱜ ᱟᱢ, ᱟᱹᱣᱨᱤ ᱦᱤᱡᱩᱜᱼᱟ ᱞᱤᱥᱴ? ᱵᱟᱝ, ᱵᱟᱹᱧ ᱮᱯᱞᱟᱭ ᱟᱠᱟᱫᱼᱟ᱾ ᱟᱪᱪᱷᱟ᱾ ᱞᱤᱥᱴ ᱠᱚ ᱦᱮᱡ ᱟᱠᱟᱱᱟ᱾ ᱟᱪᱪᱷᱟ᱾ ᱵᱟᱠᱷᱟᱱ ᱪᱟᱞᱟᱜᱼᱟ᱾ ᱟᱹᱰᱤᱢ ᱜᱤᱫᱽᱨᱟᱹ ᱜᱮᱭᱟ ᱛᱚᱵᱮ, ᱵᱟᱝ, ᱵᱷᱳᱴᱟᱨ ᱵᱟᱢ ᱮᱢ ᱠᱟᱜᱼᱟ, ᱢᱟᱱᱮ ᱢᱟ ᱥᱚᱨᱠᱟᱨ ᱦᱚᱸ ᱱᱟᱜ ᱞᱮᱠᱷᱟ ᱛᱮ ᱦᱤᱲᱤᱧ ᱟᱠᱟᱫ ᱢᱮᱭᱟ᱾ ᱪᱮᱫ ᱦᱚᱸ ᱱᱟᱜ ᱵᱟᱭ ᱮᱢᱟᱢᱟ᱾ ᱟᱨ ᱵᱷᱳᱴ ᱵᱟᱢ ᱮᱢ ᱞᱮᱠᱷᱟᱱ ᱵᱟᱹᱦᱩ ᱵᱟᱢ ᱟᱹᱜᱩ ᱫᱟᱲᱮᱭᱟᱠᱚᱣᱟ, ᱵᱟᱰᱟᱭ ᱪᱮ ᱵᱟᱝ? ᱱᱮᱛᱟᱨ ᱥᱚᱨᱠᱟᱨ ᱱᱟᱣᱟ ᱜᱮ ᱱᱤᱭᱚᱢ ᱟᱠᱟᱫᱼᱟ᱾ ᱚᱱᱟ ᱠᱷᱟᱹᱛᱤᱨ ᱵᱷᱳᱴ ᱠᱚᱫᱚ ᱠᱚ ᱮᱢᱟ, ᱵᱟᱪᱮ ᱥᱩᱨᱚᱡᱽ ᱫᱟ? ᱮᱠᱫᱚᱢ ᱡᱟᱹᱨᱩᱨᱤ ᱜᱮᱭᱟ᱾ ᱵᱟᱠᱷᱟᱱ ᱵᱟᱹᱦᱩ ᱦᱚᱸ ᱵᱟᱢ ᱤᱫᱤ ᱫᱟᱲᱮᱭᱟᱜᱼᱟ, ᱪᱮᱫ ᱦᱚᱸ ᱵᱟᱝ᱾ ᱟᱫᱚ ᱠᱟᱞᱚᱢ ᱫᱚ ᱟᱵᱚ ᱦᱚᱸ, ᱟᱢ ᱦᱚᱸᱵᱚ ᱵᱮᱱᱟᱣ ᱩᱛᱟᱹᱨᱟ ᱢᱟᱱᱯᱷᱟᱴ᱾ ᱦᱳᱭ᱾ ᱦᱳᱭ᱾ ᱠᱟᱞᱚᱢ ᱫᱚ ᱟᱯᱞᱟᱭ ᱦᱩᱭᱩᱜᱼᱟ ᱦᱟᱸᱜ᱾ ᱵᱟᱠᱷᱟᱱ ᱦᱟᱸᱜ ᱢᱳᱫᱤ ᱥᱚᱨᱠᱟᱨ ᱢᱮᱱᱟ ᱚᱠᱚᱭ ᱠᱟᱱᱟ, ᱚᱠᱚᱭ ᱫᱚ ᱵᱟᱝ ᱠᱟᱱᱟᱭ᱾ ᱴᱷᱤᱠ ᱜᱮᱭᱟ ᱛᱚᱵᱮ ᱵᱚᱠᱚᱧ ᱢᱟ᱾ ᱴᱷᱤᱠ ᱜᱮᱭᱟ᱾ ᱟᱨ ᱦᱤᱨᱤ ᱠᱮᱫ ᱢᱮᱭᱟᱞᱤᱧ, ᱚᱱᱟᱜᱮ ᱠᱩᱥᱤ ᱫᱷᱟᱨᱟ ᱞᱤᱧ ᱵᱩᱡᱷᱟᱹᱣ ᱠᱮᱫᱼᱟ᱾ ᱟᱨ ᱱᱤᱛᱚᱜ ᱞᱤᱧ ᱦᱤᱡᱩᱜ ᱠᱷᱟᱱ ᱢᱟᱞᱤᱧ ᱦᱤᱨᱤ ᱛᱚᱨᱟ ᱢᱮᱜᱮᱭᱟ᱾ ᱤᱧ ᱦᱚᱸ ᱠᱩᱥᱤᱧ ᱵᱩᱡᱷᱟᱹᱣ ᱠᱮᱫᱼᱟ᱾ ᱯᱩᱨᱟᱹᱯᱩᱨᱤ᱾ ᱟᱨ ᱠᱷᱚᱵᱚᱨ ᱠᱚᱜᱮ ᱞᱟᱹᱭ ᱧᱚᱜ ᱢᱮ᱾ ᱠᱷᱚᱵᱚᱨ ᱠᱚᱫᱚ ᱴᱷᱤᱠ ᱜᱮᱭᱟ᱾ ᱟᱨ ᱪᱮᱫ ᱤᱧ ᱞᱟᱹᱭᱟ? ᱚᱲᱟᱜ ᱥᱮᱱᱟᱜ ᱠᱷᱚᱵᱚᱨ ᱠᱚ? ᱚᱲᱟᱜ ᱥᱮᱫᱟᱜ ᱴᱷᱤᱠ ᱵᱟᱲᱟ ᱜᱮ᱾ ᱟᱭᱳ ᱛᱟᱠᱚ, ᱵᱟᱵᱟ ᱛᱟᱠᱚ ᱱᱟᱯᱟᱭ ᱜᱮ ᱢᱮᱱᱟᱜ ᱠᱚᱣᱟ? ᱵᱮᱥ ᱜᱮ ᱢᱮᱱᱟᱜ ᱠᱚᱣᱟ ᱟᱭᱳ ᱵᱟᱵᱟ ᱠᱚ᱾ ᱟᱨ ᱯᱨᱮᱠᱴᱤᱥ ᱪᱮᱫ ᱞᱮᱠᱟ ᱪᱟᱹᱞᱩ ᱠᱟᱱᱟ? ᱴᱷᱤᱠ ᱜᱮ᱾ ᱱᱟᱯᱟᱭ ᱜᱮ᱾ ᱞᱟᱸᱜᱟ ᱠᱟᱱᱟ ᱪᱮ ᱵᱟᱝ? ᱞᱟᱸᱜᱟ ᱠᱟᱱ ᱜᱮ᱾ ᱟᱨ ᱵᱟᱹᱦᱩ ᱠᱚ? ᱵᱟᱹᱦᱩ ᱠᱚᱫᱚ ᱵᱟᱹᱱᱩᱜ ᱠᱚᱣᱟ᱾ ᱟᱠᱚ ᱚᱲᱟᱜ ᱠᱚᱨᱮ ᱜᱮ ᱢᱮᱱᱟᱜ ᱠᱚᱣᱟ ᱵᱟᱝ? ᱟᱠᱚ ᱚᱲᱟᱜ ᱠᱚᱨᱮ ᱜᱮ᱾ ᱡᱟᱦᱟᱸ ᱛᱤᱥ ᱱᱟᱜ ᱵᱚ ᱟᱹᱜᱩ ᱠᱚᱣᱟ, ᱤᱱᱟᱹ ᱦᱤᱞᱳᱜ ᱜᱮ ᱵᱟᱹᱦᱩ ᱫᱚ ᱵᱟᱹᱪᱩᱜᱼᱟ᱾ ᱦᱳᱭ᱾ ᱴᱷᱤᱠ ᱜᱮᱭᱟ ᱛᱚᱵᱮ ᱵᱚᱠᱚᱧ ᱢᱟ, ᱵᱟᱭ ᱵᱟᱭ᱾ ᱴᱷᱤᱠ ᱜᱮᱭᱟ᱾ A few moments later. ᱟᱨ ᱛᱟᱵᱚᱱ ᱱᱤᱛᱚᱜ ᱫᱚ ᱱᱟᱦᱟᱜ ᱥᱮᱴᱮᱨ ᱦᱩᱭ ᱟᱠᱟᱱᱟ ᱛᱷᱟᱨᱰ ᱥᱴᱚᱯᱮᱡᱽ, ᱢᱮᱱᱫᱚ ᱱᱟᱦᱟᱜ ᱨᱟᱭᱨᱚᱝᱯᱩᱨ ᱵᱟᱡᱟᱨ᱾ ᱟᱫᱚ ᱱᱚᱰᱮ ᱱᱟᱦᱟᱜ ᱩᱵ ᱠᱚ ᱠᱟᱹᱴᱤᱡ ᱜᱮᱫ ᱧᱚᱜ ᱦᱩᱭᱱᱟ ᱛᱟᱵᱚᱱ, ᱱᱚᱣᱟ ᱜᱨᱤᱱ ᱥᱮᱞᱩᱱ ᱱᱟᱦᱟᱜ ᱵᱟᱲᱟᱭ ᱜᱚᱫ ᱟᱠᱟᱫ ᱪᱮ ᱯᱮ ᱵᱟᱝᱟ᱾ ᱟᱫᱚ ᱜᱮᱫ ᱮᱱᱟ ᱱᱟᱦᱟᱜ, ᱱᱚᱣᱟ ᱢᱮᱥᱟ ᱫᱚ ᱱᱟᱦᱟᱜ ᱵᱟᱨ ᱫᱷᱟᱣ ᱦᱩᱭᱩᱜ ᱠᱟᱱᱟ ᱛᱟᱵᱚᱱ᱾ ᱟᱨ ᱩᱵ ᱜᱮᱫ ᱫᱚ ᱱᱟᱦᱟᱜ ᱱᱚᱰᱮ ᱫᱚ 100 ᱴᱟᱠᱟ ᱠᱚ ᱤᱫᱤᱭᱟ, ᱡᱟᱹᱥᱛᱤ ᱫᱚ ᱵᱟᱝᱟ᱾ ᱟᱫᱚ 100 ᱴᱟᱠᱟ ᱱᱮᱛᱟᱨ ᱢᱟ ᱡᱟᱦᱟᱸ ᱥᱮᱞᱩᱱ ᱨᱮᱜᱮᱢ ᱥᱮᱱᱚᱜᱼᱟ, 100 ᱴᱟᱠᱟ ᱢᱟᱠᱚ ᱤᱫᱤᱭᱮᱫ ᱜᱮᱭᱟ ᱛᱟᱵᱚᱱ᱾ ᱟᱫᱚ 100 ᱴᱟᱠᱟ ᱱᱟᱦᱟᱜ ᱤᱫᱤ ᱠᱮᱜᱼᱟ, ᱢᱩᱰᱨᱟᱹᱭᱮᱱᱟᱹᱧ ᱟᱨ ᱥᱟᱭᱤᱰ ᱥᱟᱭᱤᱰ ᱛᱮᱜᱮ ᱱᱟᱥᱮᱱᱟᱜ ᱤᱧ ᱜᱮᱫ ᱵᱟᱲᱟ ᱧᱚᱜ ᱦᱚᱪᱚᱭᱮᱱᱟ᱾ ᱟᱫᱚ ᱪᱮᱫ ᱞᱮᱠᱟ ᱧᱮᱞᱚᱜ ᱠᱟᱱᱟ ᱠᱚᱢᱮᱱᱴ ᱢᱟᱫᱽᱫᱷᱚᱢ ᱛᱮ ᱱᱟᱦᱟᱜ ᱱᱤᱦᱟᱹᱛᱤ ᱞᱟᱹᱭ ᱯᱮ ᱛᱟᱵᱚᱱ᱾ ᱟᱨ ᱜᱟᱯᱟ ᱢᱟ ᱱᱟᱦᱟᱜ ᱥᱳᱢᱵᱟᱨ ᱠᱟᱱᱟ, ᱥᱳᱢᱵᱟᱨ ᱫᱤᱱ ᱢᱟ ᱤᱧ ᱵᱟᱹᱧ ᱜᱮᱫᱚᱜᱼᱟ, ᱮᱱᱠᱷᱟᱱ ᱤᱧ ᱢᱮᱱᱟ ᱦᱟᱯᱮ ᱛᱮᱦᱮᱧ ᱜᱤᱧ ᱜᱮᱫ ᱧᱚᱜᱚᱜᱼᱟ, ᱛᱮᱦᱮᱧ ᱥᱩᱠᱩᱞᱵᱟᱨ ᱠᱟᱱᱟ᱾ ᱟᱫᱚ ᱱᱩᱭ ᱜᱮ ᱱᱟᱦᱟᱜ ᱫᱚᱠᱟᱱ ᱵᱟᱞᱟ ᱠᱟᱱᱟᱭ, ᱟᱫᱚ ᱠᱩᱞᱤ ᱧᱚᱜᱮᱭᱟ ᱵᱚ ᱪᱮᱫ ᱞᱮᱠᱟ ᱱᱚᱰᱮ ᱢᱟᱱᱮ ᱯᱷᱮᱥᱤᱞᱤᱴᱤ ᱢᱮᱱᱟᱜᱼᱟ ᱱᱚᱣᱟ ᱥᱮᱞᱩᱱ ᱨᱮ, ᱟᱨ ᱢᱟᱱᱮ ᱩᱵ ᱠᱚ ᱪᱮᱫ ᱞᱮᱠᱟ ᱠᱚᱞᱚᱨ᱾ थोड़ा आप बोल दीजिए, आप कहाँ से हो और बाल कटाने कितना लेते हो और बाल को? I am MP. अच्छा। 100 रुपीज़ कटिंग है अपने पास, और बाकी कलर वलर आप जो भी कराएंगे उसका भी अलग चार्ज है। रिबॉन्डिंग, केराटिन, सारा कुछ होता है, जेंट्स का और लेडीज दोनों। अच्छा। ठीक है, आप आना। ये क्या नाम है अपना, कौन सा? ये तो रायरंगपुर जगह है। रायरंगपुर में है ये सैलून अपना। अच्छा, आप भी नए आए हो शायद? जी, हम नए आए हैं अभी। अच्छा, अच्छा। उत्तर प्रदेश से। और कितना दिन तक रहिएगा इधर? हम तो लाइफ टाइम है। ᱞᱟᱥᱴ ᱴᱟᱭᱤᱢ ᱛᱟᱠ᱾ ᱦᱮᱸ᱾ ᱟᱪᱪᱷᱟ, ᱢᱚᱛᱞᱚᱵ ᱱᱚᱰᱮ ᱡᱚᱛᱚᱣᱟᱜ ᱦᱩᱭᱩᱜᱼᱟ᱾ ᱟᱫᱚ ᱤᱧ ᱫᱚ ᱩᱵ ᱜᱮ ᱛᱟᱵᱚᱱᱤᱧ ᱜᱮᱫ ᱧᱚᱜ ᱦᱚᱪᱚᱭᱮᱱᱟ᱾ ᱟᱫᱚ ᱱᱚᱣᱟ ᱫᱚ ᱱᱟᱦᱟᱜ ᱛᱷᱟᱨᱰ ᱥᱴᱚᱯᱮᱡᱽ ᱠᱟᱱᱟ, ᱟᱨ ᱯᱷᱳᱨ ᱥᱴᱚᱯᱮᱡᱽ ᱨᱮᱫᱚ ᱱᱟᱦᱟᱜ ᱯᱩᱨᱟᱹᱯᱩᱨᱤ ᱚᱲᱟᱜ ᱤᱧ ᱥᱮᱴᱮᱨ ᱩᱛᱟᱹᱨᱚᱜᱼᱟ᱾ ᱟᱨ ᱛᱟᱵᱚᱱ ᱟᱹᱭᱩᱵ ᱵᱮᱲᱟ ᱨᱟᱭᱨᱚᱝᱯᱩᱨ ᱨᱮᱱᱟᱜ ᱱᱟᱡᱟᱨᱟ ᱱᱚᱜᱼᱚᱭ ᱱᱚᱝᱠᱟ᱾ ᱟᱨ ᱯᱟᱨᱴᱤ ᱛᱤᱠᱤᱱ ᱦᱚᱸ ᱡᱟᱦᱟᱸ ᱞᱮᱠᱟ ᱯᱷᱳᱱᱟᱫᱤᱧ ᱯᱟᱨᱴᱤ, ᱚᱱᱠᱟ ᱜᱮ ᱢᱟᱱᱮ ᱥᱟᱫᱚᱢ ᱞᱮᱠᱟ ᱠᱟᱢᱥᱟᱣ ᱠᱟᱛᱮᱫ ᱮ ᱥᱮᱴᱮᱨ ᱮᱱᱟ᱾ ᱟᱨ ᱤᱧᱟᱹᱜ ᱦᱚᱦᱚ ᱠᱟᱛᱷᱟ ᱢᱟ ᱵᱟᱭ ᱟᱸᱡᱚᱢ, ᱵᱟᱭ ᱢᱟᱱᱟᱭᱟ᱾ ᱟᱫᱚ ᱯᱟᱨᱴᱤ ᱪᱮᱫ ᱞᱮᱠᱟ ᱛᱚᱵᱮ ᱢᱟᱥᱮ? ᱟᱞᱟᱝ ᱵᱚᱭᱦᱟ ᱥᱟᱹᱜᱟᱹᱭ ᱫᱩᱞᱟᱹᱲ ᱠᱟᱹᱴᱤᱡ ᱞᱟᱹᱭ ᱧᱚᱜ ᱢᱮᱥᱮ ᱠᱷᱚᱵᱚᱨ᱾ ᱠᱷᱚᱵᱚᱨ ᱠᱚ ᱱᱟᱯᱟᱭ ᱜᱮᱭᱟ, ᱟᱨ ᱡᱟᱦᱟᱸ ᱞᱮᱠᱟᱢ ᱯᱷᱳᱱ ᱠᱮᱜᱼᱟ, ᱠᱟᱛᱷᱟ ᱢᱟ ᱵᱟᱹᱧ ᱢᱟᱱᱟ ᱞᱮᱜᱼᱟ, ᱟᱨ ᱠᱩᱥᱤᱧ ᱵᱩᱡᱷᱟᱹᱣ ᱠᱮᱜᱼᱟ, ᱟᱢ ᱯᱷᱳᱱ ᱟᱹᱫᱤᱧᱟᱢ, ᱦᱮᱡ ᱮᱱᱟᱢ᱾ ᱟᱨ ᱪᱮᱫ ᱤᱧ ᱢᱮᱱᱟ? ᱡᱚᱴᱟᱣ ᱟᱨ ᱯᱚᱴᱟᱣ ᱥᱟᱹᱜᱟᱹᱭ᱾ ᱠᱟᱹᱴᱤᱡ ᱵᱚᱦᱚᱜ ᱮᱢ ᱜᱮᱫᱩᱨᱩᱜ ᱠᱟᱱ ᱫᱚ ᱟᱢ ᱢᱟ᱾ ᱦᱮᱸ, ᱵᱟᱠᱷᱟᱱ ᱱᱚᱰᱮ ᱞᱟᱝ ᱯᱷᱮᱥ ᱣᱟᱥ ᱦᱚᱪᱚ ᱢᱮᱭᱟ᱾ ᱵᱚᱦᱚᱜ ᱠᱚ ᱯᱟᱞᱮᱱ ᱩᱱᱠᱩ ᱤᱭᱟᱹ ᱠᱚ ᱩᱯᱤᱭᱟᱹᱥ ᱠᱚ ᱛᱟᱢ ᱡᱟᱹᱥᱛᱤ ᱟᱠᱟᱱᱟ᱾ ᱦᱮᱸ᱾ ᱚᱱᱠᱟ ᱜᱮ᱾ ᱦᱮᱸ᱾ ᱟᱹᱰᱤ ᱤᱧ ᱦᱚᱸ ᱥᱟᱹᱨᱤ ᱜᱤᱧ ᱤᱭᱟᱹ ᱧᱚᱜ ᱦᱚᱪᱚᱜᱼᱟ, ᱩᱵ ᱠᱟᱹᱴᱤᱡ᱾ ᱩᱵ? ᱦᱳᱭ, ᱵᱮᱱᱟᱣ ᱧᱚᱜ ᱦᱚᱪᱚᱭᱟ᱾ ᱵᱟᱝ, ᱯᱟᱴᱮ ᱩᱵ ᱛᱟᱢ ᱠᱚᱢ ᱜᱮᱭᱟ, ᱛᱮᱦᱮᱧ ᱫᱚ ᱟᱞᱚᱢ ᱤᱭᱟᱹ ᱦᱚᱪᱚᱭᱟ᱾ ᱜᱟᱯᱟ ᱠᱷᱟᱱ ᱱᱟᱜ ᱚᱠᱚᱭ ᱵᱷᱳᱴ ᱵᱚᱱ ᱮᱢᱟᱭ ᱠᱟᱱᱟ? ᱮᱢᱟᱭᱟᱵᱚ, ᱡᱟᱦᱟᱸᱭ ᱵᱮᱥᱮ ᱠᱟᱹᱢᱤᱭᱟ᱾ ᱩᱱᱤ ᱪᱮ? ᱦᱳᱭ᱾ ᱢᱟᱱᱮ ᱤᱭᱟᱹ ᱞᱟᱹᱜᱤᱫ ᱱᱟᱦᱟᱜ, ᱫᱤᱥᱚᱢ ᱥᱮᱵᱟ ᱞᱟᱹᱜᱤᱫ᱾ ᱦᱳᱭ, ᱦᱳᱭ᱾ ᱦᱳᱭ᱾ ᱟᱨ ᱟᱵᱚ ᱰᱟᱺᱜᱩᱣᱟᱹ ᱠᱚᱲᱟ ᱠᱚ ᱵᱟᱹᱦᱩ ᱠᱚ ᱵᱟᱵᱚ ᱟᱹᱜᱩ ᱫᱟᱲᱮᱭᱟᱠᱚ ᱠᱟᱱᱟ ᱥᱮ, ᱦᱳᱭ, ᱵᱷᱳᱴ ᱵᱚ ᱮᱢ ᱞᱮ ᱩᱛᱟᱹᱨ ᱵᱟᱹᱦᱩ ᱵᱚ ᱟᱹᱜᱩ ᱠᱚᱣᱟ, ᱵᱩᱡᱷᱟᱹᱣ? ᱚᱱᱟ ᱠᱷᱟᱹᱛᱤᱨ ᱵᱷᱳᱴ ᱫᱚ ᱮᱢ ᱱᱤᱦᱟᱹᱛᱤ ᱫᱚᱨᱠᱟᱨ᱾ ᱦᱳᱭ᱾ ᱵᱟᱠᱷᱟᱱ ᱵᱷᱟᱨᱚᱛ ᱥᱚᱨᱠᱟᱨ ᱞᱮᱠᱷᱟ ᱨᱮ ᱟᱫ ᱵᱚᱱᱟ, ᱟᱹᱰᱤ ᱵᱚ ᱢᱩᱥᱠᱤᱞᱚᱜᱼᱟ, ᱪᱮ ᱵᱟᱝ? ᱦᱳᱭ᱾ ᱟᱨ ᱫᱚᱵᱚᱱ ᱯᱩᱨᱟᱹᱯᱩᱨᱤ ᱯᱷᱟᱭᱱᱮᱞ ᱨᱟᱣᱩᱱᱰ ᱨᱮ ᱩᱛᱟᱹᱨᱤᱧ ᱥᱮᱴᱮᱨ ᱮᱱᱟ, ᱢᱮᱱᱫᱚ ᱤᱧᱟᱹᱜ ᱡᱟᱱᱟᱢ ᱚᱲᱟᱜ ᱛᱟᱵᱚᱱ᱾ ᱟᱨ ᱨᱟᱪᱟ ᱥᱮᱫ ᱨᱮ ᱤᱧ ᱟᱭᱳ ᱫᱩᱲᱩᱵ ᱟᱠᱟᱱᱟ᱾ ᱤᱧ ᱵᱟᱵᱟ ᱫᱚ ᱯᱩᱨᱟᱹ ᱜᱤᱛᱤᱡ ᱩᱛᱟᱹᱨ ᱟᱠᱟᱱᱟ, ᱛᱮᱦᱮᱧᱟᱜ ᱠᱟᱹᱢᱤ ᱞᱟᱸᱜᱟ ᱛᱮ ᱯᱟᱞᱮᱫ, ᱵᱟ ᱪᱮ ᱵᱟᱝ? ᱦᱳᱭ, ᱠᱟᱹᱢᱤ ᱞᱟᱸᱜᱟ ᱛᱮ ᱟᱨ ᱱᱤᱛᱚᱜ ᱟᱨᱟᱢ ᱫᱷᱟᱨᱟ ᱵᱩᱡᱷᱟᱹᱜ ᱠᱟᱱᱟ᱾ ᱟᱨ ᱟᱹᱰᱤ ᱪᱮᱦᱨᱟ ᱨᱮᱭᱟᱲ ᱜᱮ ᱛᱟᱵᱚᱱ ᱦᱚᱭᱮᱜᱼᱟ, ᱯᱩᱨᱟᱹ ᱮᱥᱤ ᱯᱷᱮᱱ ᱯᱷᱟᱱᱠᱟ ᱦᱚᱸ ᱵᱟᱭ ᱫᱟᱲᱮᱭᱟᱜᱼᱟ, ᱵᱟ ᱪᱮ ᱵᱟᱝ? ᱦᱚᱸ, ᱟᱹᱰᱤ ᱪᱮᱦᱨᱟ᱾ ᱟᱨ ᱫᱟᱠᱟ ᱠᱚᱫᱚ ᱯᱮ ᱡᱚᱢ ᱠᱮᱜᱼᱟ ᱪᱮ ᱵᱟᱝ? ᱦᱳᱭ ᱵᱟ, ᱵᱟᱵᱟ ᱫᱚᱭ ᱡᱚᱢ ᱟᱠᱟᱫᱼᱟ, ᱟᱫᱚ ᱟᱢ ᱜᱤᱧ ᱛᱟᱺᱜᱤ ᱟᱠᱟᱫ ᱢᱮᱭᱟ, ᱚᱱᱟᱛᱮ ᱤᱧ ᱟᱹᱣᱨᱤᱧ ᱡᱚᱢᱟ᱾ ᱠᱷᱟᱹᱞᱤ ᱟᱞᱟᱝ ᱜᱮ ᱱᱟᱦᱟᱜ ᱵᱟᱹᱠᱤ ᱢᱮᱱᱟᱜ ᱞᱟᱝᱟ? ᱦᱳᱭ᱾ ᱟᱪᱪᱷᱟ, ᱴᱷᱤᱠ ᱜᱮᱭᱟ ᱛᱚᱵᱮ ᱢᱟ, ᱤᱧ ᱢᱟ ᱴᱟᱴᱟ ᱵᱟᱡᱟᱨ ᱠᱷᱚᱱᱟᱜ ᱴᱟᱴᱠᱟ ᱜᱮ ᱤᱧ ᱢᱟᱧ ᱦᱤᱡᱩᱜ ᱠᱟᱱᱟ, ᱟᱨ ᱜᱟᱯᱟ ᱢᱟ ᱯᱩᱨᱟᱹ ᱵᱷᱳᱴ ᱮᱢ ᱦᱩᱭᱩᱜ ᱠᱟᱱ ᱜᱮᱭᱟ, ᱵᱟᱠᱷᱟᱱ ᱵᱷᱟᱨᱚᱛ ᱥᱚᱨᱠᱟᱨ ᱞᱮᱠᱷᱟ ᱨᱮ ᱟᱫ ᱩᱛᱟᱹᱨᱤᱧ ᱠᱟᱱ ᱫᱚ, ᱚᱱᱟᱛᱮ ᱦᱮᱡ ᱦᱩᱭᱟᱹᱧ ᱠᱟᱱ ᱜᱮᱭᱟ᱾ ᱦᱳᱭ, ᱵᱟ, ᱵᱮᱥ᱾ ᱟᱫᱚ ᱢᱟ ᱛᱚᱵᱮ ᱫᱟᱠᱟ ᱠᱚ ᱞᱩ ᱩᱛᱟᱹᱨ ᱜᱚᱫ ᱢᱮ, ᱡᱚᱢ ᱩᱛᱟᱹᱨ ᱞᱟᱝ᱾ ᱟᱨ ᱮ ᱵᱟ, ᱟᱢ ᱫᱚ ᱯᱩᱨᱟᱹᱢ ᱡᱚᱢ ᱯᱚᱴᱮᱫ ᱠᱟᱛᱮᱢ ᱜᱤᱛᱤᱡ ᱟᱠᱟᱱᱟ᱾ ᱦᱳᱭ, ᱤᱧ ᱡᱚᱢ ᱴᱷᱤᱠ ᱜᱚᱫ ᱠᱟᱛᱮ ᱟᱹᱰᱤ ᱟᱨᱟᱢ ᱜᱤᱛᱤᱡ ᱟᱠᱟᱱᱟ ᱵᱟ᱾ ᱦᱳᱭ, ᱟᱨ ᱟᱨ ᱯᱩᱨᱟᱹ ᱥᱮᱨᱢᱟ ᱠᱚᱫᱚ ᱨᱤᱢᱤᱞ ᱧᱚᱜ ᱟᱠᱟᱫ ᱯᱟᱞᱮᱫ ᱛᱟᱵᱚᱱ, ᱯᱩᱨᱟᱹ ᱤᱯᱤᱞ ᱠᱚᱦᱚᱸ ᱵᱟᱠᱚ ᱧᱮᱞᱚᱜ ᱠᱟᱱᱟ᱾ ᱟᱫᱚ ᱫᱟᱜ ᱠᱚ ᱧᱩᱨ ᱨᱮᱱᱟᱜ ᱥᱚᱢᱵᱷᱟᱵᱚᱱᱟ ᱯᱟᱞᱮᱫ ᱢᱮᱱᱟᱜᱼᱟ, ᱚᱱᱠᱟ ᱵᱩᱡᱷᱟᱹᱜ ᱠᱟᱱᱟ᱾ ᱟᱹᱰᱤ ᱪᱮᱦᱨᱟ ᱨᱮᱭᱟᱲ ᱜᱮ ᱛᱟᱵᱚᱱ ᱦᱚᱭᱮᱜᱼᱟ᱾ ᱟᱫᱚ ᱴᱷᱤᱠ ᱜᱮᱭᱟ ᱛᱚᱵᱮ ᱢᱟ, ᱫᱟᱠᱟ ᱠᱚ ᱛᱟᱞᱟᱝ ᱞᱩ ᱜᱚᱫ ᱟᱹᱧ ᱞᱟᱝ ᱢᱮ, ᱦᱳᱭ᱾ ᱡᱚᱢ ᱩᱛᱟᱹᱨ ᱟᱞᱟᱝ᱾ ᱦᱳᱭ ᱛᱚᱵᱮ᱾ ᱟᱨ ᱟᱹᱰᱤ ᱜᱚᱥᱚ ᱢᱚᱥᱚ ᱜᱤᱧ ᱧᱮᱞᱮᱫ ᱢᱮᱭᱟ, ᱪᱮᱫ ᱠᱚ ᱩᱭᱦᱟᱹᱨ ᱠᱚᱨᱮ ᱢᱮᱱᱟᱢᱟ? ᱩᱭᱦᱟᱹᱨ ᱫᱚ ᱜᱚᱥᱚ ᱫᱚ ᱜᱚᱥᱚ ᱜᱮ ᱠᱟᱱ ᱜᱮᱭᱟ᱾ ᱪᱮᱫ ᱴᱟᱴᱠᱟ ᱜᱮᱞᱟᱝ ᱧᱮᱯᱮᱞ ᱠᱟᱱ ᱛᱟᱦᱮᱸ ᱮᱱᱛᱮ ᱩᱱᱟᱹᱜ ᱫᱤᱱ ᱯᱚᱨᱮ, ᱚᱱᱟᱛᱮ ᱜᱚᱥᱚ ᱜᱤᱧ ᱧᱮᱞᱮᱫ ᱢᱮᱭᱟ᱾ ᱦᱳᱭ, ᱜᱚᱥᱚ ᱧᱚᱜ ᱟᱠᱟᱱᱟᱹᱧ, ᱦᱚᱲᱢᱚ ᱠᱟᱹᱡ ᱴᱷᱤᱠ ᱵᱟᱹᱧ ᱵᱩᱡᱷᱟᱹᱣᱟ᱾ ᱚ ᱦᱚᱸ᱾ ᱩᱭᱦᱟᱹᱨ ᱠᱚᱛᱮ ᱪᱮᱫ ᱯᱟᱪᱮᱫ ᱭᱳ? ᱦᱳᱭ, ᱩᱭᱦᱟᱹᱨᱟᱹᱧ ᱪᱮᱫ ᱠᱚᱪᱚ᱾ ᱟᱞᱚᱢ ᱩᱭᱦᱟᱹᱨᱟ, ᱵᱟᱹᱦᱩ ᱠᱚ ᱵᱟᱹᱧ ᱟᱹᱜᱩᱭᱮᱫ ᱠᱚ ᱯᱟᱞᱮᱫ ᱥᱚᱠᱛᱚᱢ ᱩᱭᱦᱟᱹᱨᱮᱜᱼᱟ᱾ ᱵᱟᱝ, ᱵᱟᱝ, ᱵᱟᱹᱧ ᱩᱭᱦᱟᱹᱨᱮᱫ, ᱢᱮᱱᱮᱫ ᱛᱤᱨᱮ ᱦᱤᱡᱩᱜᱼᱟᱭ᱾ ᱦᱚᱸ, ᱦᱚᱸ᱾ ᱮᱱᱟᱝ ᱠᱷᱚᱱ ᱞᱮ ᱯᱷᱳᱱᱮᱫᱼᱟ, ᱟᱫᱚ ᱯᱷᱳᱱ ᱦᱚᱸ ᱵᱟᱢ ᱨᱤᱥᱤᱵᱷᱟ ᱪᱮᱫ ᱦᱚᱸ ᱵᱟᱝ᱾ ᱜᱟᱹᱰᱤᱧ ᱞᱟᱜᱟ ᱞᱟᱜ ᱛᱟᱦᱮᱸᱫ, ᱚᱱᱟᱛᱮ ᱯᱷᱳᱱ ᱵᱟᱹᱧ ᱨᱤᱥᱤᱵᱷ ᱫᱟᱲᱮᱭᱟᱫᱼᱟ᱾ ᱛᱟᱭᱱᱚᱢ ᱛᱮᱧ ᱧᱮᱞᱮᱫᱼᱟ, ᱱᱚᱛᱮ ᱢᱟᱹᱭ ᱴᱷᱮᱱᱤᱧ ᱯᱷᱳᱱ ᱠᱮᱫᱼᱟ, ᱟᱫᱚ ᱥᱮᱱᱚᱜ ᱠᱟᱹᱱᱟᱹᱧ, ᱢᱮᱛᱟᱭ ᱠᱟᱹᱱᱟᱹᱧ᱾ ᱟᱫᱚ ᱴᱷᱤᱠ ᱜᱮᱭᱟ ᱛᱚᱵᱮ ᱢᱟ᱾ ᱦᱳᱭ ᱛᱚᱵᱮ ᱢᱟ᱾ ᱦᱳᱭ᱾ ᱟᱨ ᱤᱧᱟᱹᱜ ᱜᱤᱛᱤᱡ ᱟᱴᱮᱫ ᱛᱟᱵᱚᱱ, ᱱᱮ ᱱᱮᱰᱮᱧ ᱜᱤᱛᱤᱡᱼᱟ ᱱᱟᱦᱟᱜ᱾ ᱤᱧ ᱠᱷᱚᱱᱟᱜ ᱦᱩᱰᱤᱧ ᱤᱧ ᱯᱷᱳᱱ ᱟᱫᱮᱭᱟ ᱛᱟᱦᱮᱸᱫ ᱮᱱᱟᱝ, ᱟᱫᱚ ᱟᱴᱮᱫ ᱦᱚᱪᱚ ᱟᱠᱟᱫᱤᱧ ᱛᱟᱵᱚᱱ, ᱯᱩᱨᱟᱹ ᱛᱟᱡᱟᱭ ᱟᱴᱮᱫ ᱟᱠᱟᱫ ᱟᱨ ᱯᱷᱮᱱ ᱠᱚᱦᱚᱸ ᱪᱟᱹᱞᱩ ᱟᱠᱟᱱᱟ ᱱᱟᱦᱟᱜ᱾ ᱱᱚᱜᱼᱚᱭ ᱛᱟᱵᱚᱱ ᱩᱥᱟ ᱯᱷᱮᱱ ᱦᱟᱣᱟ ᱨᱮ ᱱᱤᱛᱚᱜ ᱫᱚ ᱜᱤᱛᱤᱡ ᱟᱹᱧ᱾ ᱛᱟᱵᱚᱱ ᱫᱟᱠᱟ ᱠᱚᱫᱚ ᱯᱩᱨᱟᱹᱯᱩᱨᱤ ᱡᱚᱢ ᱵᱟᱲᱟ ᱩᱛᱟᱹᱨ ᱦᱩᱭᱱᱟ, ᱟᱨ ᱴᱟᱭᱤᱢ ᱦᱚᱸ 9:30 ᱥᱟᱰᱮᱭᱮᱱᱟ ᱛᱟᱵᱚᱱ᱾ ᱟᱨ ᱚᱱᱮ ᱚᱱᱠᱟ ᱱᱟᱦᱟᱜ ᱴᱟᱴᱟ ᱵᱟᱡᱟᱨ ᱠᱷᱚᱱᱟᱜ ᱫᱚ ᱱᱟᱦᱟᱜ ᱤᱧ ᱫᱚ ᱟᱹᱛᱩ ᱫᱤᱥᱚᱢ ᱛᱮᱫᱚ ᱵᱷᱳᱴ ᱮᱢ ᱠᱷᱟᱹᱛᱤᱨ ᱱᱟᱦᱟᱜ ᱦᱮᱡ ᱟᱠᱟᱱᱟᱹᱧ ᱛᱟᱵᱚᱱ᱾ ᱟᱨ ᱜᱟᱯᱟ ᱜᱮ ᱱᱟᱦᱟᱜ ᱵᱷᱳᱴ ᱟᱞᱮ ᱟᱹᱛᱩ ᱨᱮᱢᱟ ᱱᱟᱦᱟᱜ, ᱟᱨ ᱜᱟᱯᱟ ᱜᱮ ᱱᱟᱦᱟᱜ ᱯᱩᱨᱟᱹ ᱚᱞ ᱤᱱᱰᱤᱭᱟ ᱨᱮᱫᱚ ᱯᱩᱨᱟᱹ ᱞᱟᱥᱴ ᱵᱷᱳᱴᱤᱝ ᱠᱟᱱᱟ ᱱᱟᱦᱟᱜ ᱛᱟᱵᱚᱱ ᱯᱟᱞᱮᱫ ᱱᱟᱦᱟᱜ᱾ ᱟᱫᱚ ᱚᱱᱮ ᱚᱱᱠᱟ ᱱᱟᱦᱟᱜ ᱡᱟᱦᱟᱸ ᱛᱤᱱᱟᱹᱜ ᱠᱚ ᱵᱷᱳᱴ ᱯᱮ ᱮᱢ ᱟᱠᱟᱫ ᱠᱷᱟᱱ ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱯᱮ ᱚᱠᱚᱭ ᱵᱷᱳᱴ ᱯᱮ ᱮᱢᱟᱫ ᱫᱮᱭᱟ᱾ ᱟᱫᱚ ᱟᱞᱮ ᱦᱚᱸ ᱱᱟᱦᱟᱜ ᱜᱟᱯᱟ ᱵᱷᱳᱴ ᱞᱮ ᱮᱢᱟ ᱛᱟᱵᱚᱱ, ᱟᱨ ᱚᱠᱚᱭ ᱱᱟᱦᱟᱜ ᱞᱮ ᱮᱢᱟᱭ ᱠᱟᱱᱟ, ᱟᱞᱮ ᱟᱹᱛᱩ ᱨᱮ ᱛᱤᱱᱟᱹᱜ ᱠᱮᱱᱰᱤᱰᱮᱴ ᱢᱮᱱᱟᱜ ᱠᱚᱣᱟ, ᱚᱱᱟ ᱫᱚ ᱱᱟᱦᱟᱜ ᱜᱟᱯᱟ ᱵᱞᱚᱜ ᱵᱷᱤᱰᱤᱭᱳ ᱨᱮ ᱟᱨᱦᱚᱸ ᱵᱚ ᱠᱟᱛᱷᱟᱜᱼᱟ ᱱᱟᱦᱟᱜ᱾ ᱟᱫᱚ ᱴᱷᱤᱠ ᱜᱮᱭᱟ, ᱢᱟ ᱱᱤᱛᱚᱜ ᱵᱮᱲᱟ ᱦᱚᱸ ᱢᱟ ᱟᱹᱭᱩᱵ ᱦᱚᱸ ᱟᱹᱭᱩᱵ ᱮᱱᱟ ᱛᱟᱵᱚᱱ, ᱟᱨ ᱞᱟᱸᱜᱟ ᱦᱚᱸ ᱵᱩᱡᱷᱟᱹᱜ ᱠᱟᱱᱟ ᱥᱟᱺᱜᱤᱧ ᱫᱤᱥᱚᱢ ᱠᱷᱚᱱᱟᱜ ᱴᱨᱟᱵᱷᱮᱞ, ᱳᱰᱤᱥᱟ ᱫᱤᱥᱚᱢ ᱠᱷᱚᱱᱟᱜ, ᱵᱟᱝᱟ ᱡᱷᱟᱲᱠᱷᱚᱸᱰ ᱫᱤᱥᱚᱢ ᱠᱷᱚᱱᱟᱜ ᱳᱰᱤᱥᱟ ᱫᱤᱥᱚᱢ, ᱟᱨᱦᱚᱸ ᱜᱟᱯᱟ ᱱᱟᱦᱟᱜ ᱳᱰᱤᱥᱟ ᱫᱤᱥᱚᱢ ᱠᱷᱚᱱᱟᱜ ᱡᱷᱟᱲᱠᱷᱚᱸᱰ ᱫᱤᱥᱚᱢ ᱥᱮᱴᱮᱨ ᱦᱩᱭᱩᱜᱼᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱜᱟᱯᱟ ᱵᱷᱳᱴᱤᱝ ᱞᱤᱥᱴ ᱪᱮᱫ ᱞᱮᱠᱟ ᱱᱟᱦᱟᱜ, ᱪᱮᱫ ᱞᱮᱠᱟ ᱵᱷᱤᱲᱚᱜ ᱠᱟᱱᱟ ᱠᱚ, ᱪᱮᱠᱟᱜ ᱠᱟᱱᱟ ᱠᱚ, ᱚᱱᱟ ᱫᱚ ᱱᱟᱦᱟᱜ ᱜᱟᱯᱟ ᱵᱞᱚᱜ ᱵᱷᱤᱰᱤᱭᱳ ᱨᱮᱵᱚ ᱠᱟᱛᱷᱟᱜᱼᱟ᱾ ᱛᱚ ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱟᱵᱚᱱ, ᱟᱨᱦᱚᱸ ᱱᱮᱠᱥᱴ ᱵᱷᱤᱰᱤᱭᱳ ᱨᱮᱵᱚ, ᱤᱱᱴᱟᱨᱮᱥᱴᱤᱝ ᱵᱷᱤᱰᱤᱭᱳ ᱨᱮᱵᱚ ᱧᱟᱯᱟᱢᱟ᱾ ᱛᱚ ᱴᱷᱤᱠ ᱜᱮᱭᱟ, ᱢᱟ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾